ᱟᱨᱮ ᱭᱟᱨ, ᱵᱮᱵᱤᱭᱟᱜ ᱠᱚᱞ ᱦᱮᱡ ᱮᱱᱟ᱾ ᱦᱟᱯᱮᱧ ᱢᱤᱫ ᱠᱟᱹᱴᱤᱡ ᱤᱧ ᱜᱟᱞᱢᱟᱨᱟᱣ ᱞᱮᱱ ᱜᱮ᱾ ᱦᱮᱸ ᱵᱮᱵᱤ᱾ ᱚᱠᱟᱨᱮ ᱢᱮᱱᱟᱢ ᱛᱮ? ᱵᱟᱥ, ᱵᱟᱥ, ᱱᱚᱣᱟ ᱠᱚᱞᱮᱡᱽ ᱫᱩᱣᱟᱹᱨ ᱴᱷᱮᱡ ᱜᱮ ᱦᱤᱱᱟᱹᱧ ᱛᱟᱞᱟᱝ᱾ ᱟᱪᱪᱷᱟ᱾ ᱥᱟᱨ ᱠᱚᱫᱚ ᱵᱟᱹᱱᱩᱜ ᱠᱚᱛᱮ? ᱟᱨᱮ, ᱥᱟᱨ ᱫᱚ ᱛᱷᱚᱲᱟ ᱞᱮᱴ ᱧᱚᱜ ᱦᱤᱡᱩᱜ ᱛᱟᱞᱮᱭᱟ᱾ ᱟᱢ ᱫᱚ ᱨᱚᱲ ᱛᱟᱞᱟᱝ ᱢᱮ, ᱵᱟᱭ ᱪᱤᱠᱟᱹᱣ ᱠᱟᱱᱟ᱾ ᱳᱦᱳ, ᱤᱧ ᱦᱚᱸᱛᱚ ᱫᱚᱢᱮᱧ ᱫᱤᱥᱟᱹ ᱢᱮ ᱛᱟᱦᱮᱸᱫ᱾ ᱟᱪᱪᱷᱟ, ᱟᱪᱪᱷᱟ᱾ ᱪᱮᱫ ᱥᱚᱯᱤᱝ ᱦᱚᱸ ᱪᱟᱞᱟᱜ ᱥᱟᱱᱟᱭᱮᱫ ᱢᱮ ᱛᱮ? ᱮᱜᱳ, ᱛᱤᱦᱤᱧ ᱫᱚ ᱥᱚᱯᱤᱝ ᱫᱚ ᱵᱟᱞᱟᱝ ᱪᱟᱞᱟᱣ ᱫᱟᱲᱮᱭᱟᱜᱼᱟ᱾ ᱛᱤᱦᱤᱧ ᱫᱚ ᱟᱞᱮᱭᱟᱜ ᱴᱮᱥᱴ ᱮᱠᱡᱟᱢ ᱦᱩᱭᱩᱜ ᱠᱟᱱᱟ ᱥᱮ, ᱚᱱᱟ ᱠᱷᱟᱹᱛᱤᱨ ᱛᱮ ᱵᱟᱞᱟᱝ ᱪᱟᱞᱟᱣ ᱫᱟᱲᱮᱭᱟᱜᱼᱟ᱾ ᱜᱟᱯᱟ ᱢᱮᱭᱟᱝ ᱢᱮᱱ ᱛᱟᱞᱟᱝ ᱢᱮᱥᱮ᱾ ᱛᱚᱵᱮᱧ ᱫᱚᱦᱚᱭᱮᱫ ᱛᱟᱞᱟᱝᱟ᱾ ᱪᱮᱫ? ᱩᱱᱟᱹᱜ ᱡᱚᱞᱫᱤᱢ ᱫᱚᱦᱚᱭᱟ? ᱛᱷᱟᱹᱨᱤ ᱵᱟᱹᱴᱤᱧ ᱢᱟᱸᱡᱟᱣ ᱞᱟᱹᱜᱤᱫ᱾ ᱟᱞᱚ ᱥᱚᱜᱚ, ᱚᱱᱠᱟ ᱫᱚ ᱟᱞᱚᱢ ᱢᱮᱱᱟ, ᱤᱧ ᱢᱚᱱᱮ ᱨᱮ ᱡᱩᱫᱟᱹ ᱜᱤᱧ ᱵᱩᱡᱽ ᱛᱟᱦᱮᱱᱤᱧ᱾ ᱟᱫᱚ ᱪᱤᱠᱟᱹᱭᱱᱟ, ᱛᱷᱟᱹᱨᱤ ᱵᱟᱹᱴᱤ ᱢᱟᱸᱡᱟ ᱛᱩᱞᱩᱡ ᱨᱚᱲᱤᱧ ᱢᱮᱥᱮ᱾ ᱚᱱᱠᱟ ᱫᱚ ᱵᱟᱭ ᱡᱩᱛᱩᱜᱼᱟ᱾ ᱡᱩᱛᱩᱜ ᱜᱮᱭᱟ᱾ ᱫᱚᱦᱚᱭ ᱫᱤᱧ ᱛᱚᱵᱮ᱾ ᱦᱮᱸ ᱢᱟ, ᱟᱪᱪᱷᱟ, ᱫᱚᱦᱚᱭ ᱢᱮ, ᱵᱟᱝ ᱡᱩᱛᱩᱜ ᱠᱷᱟᱡ ᱪᱮᱫ ᱤᱧ ᱢᱮᱱᱟ ᱟᱫᱚ᱾ ᱴᱷᱤᱠ ᱜᱮᱭᱟ, ᱟᱪᱪᱷᱟ᱾ ᱟᱨᱮ ᱥᱟᱞᱟ, 3 ᱵᱟᱡᱟᱭᱮᱱᱟ᱾ ᱦᱟᱱᱮ 10 ᱵᱟᱡᱟᱨ ᱨᱤᱧ ᱦᱮᱡ ᱠᱟᱱᱟ, ᱤᱱᱟᱹᱜ ᱡᱚᱞᱫᱤ 3 ᱵᱟᱡᱟᱭᱮᱱᱟ᱾ ᱱᱩᱭ ᱦᱚᱸ ᱨᱩᱣᱟᱹᱲ ᱦᱮᱡ ᱮᱱᱟ᱾ ᱮᱠ ᱠᱟᱢ ᱢᱮ, ᱱᱩᱭ ᱥᱟᱛᱮ ᱜᱮ ᱚᱲᱟᱜ ᱤᱧ ᱪᱟᱞᱟᱜᱼᱟ᱾ ᱱᱤᱠᱩ ᱚᱲᱟᱜ ᱨᱮ ᱵᱟᱠᱚ ᱵᱩᱡᱽ ᱫᱟᱲᱮᱧᱟ ᱠᱤ ᱠᱚᱞᱮᱡᱽ ᱤᱧ ᱪᱟᱞᱟᱣ ᱮᱱᱟ ᱥᱮ ᱵᱟᱹᱧ ᱪᱟᱞᱟᱣ ᱟᱠᱟᱱᱟ᱾ ᱦᱮᱸ ᱫᱟᱫᱟ᱾ ᱦᱮᱸ᱾ ᱛᱤᱨᱮᱢ ᱞᱟᱦᱟᱣ ᱠᱟᱱ ᱛᱟᱦᱮᱱᱟ ᱟᱢ ᱫᱚ? ᱮᱱᱟᱱ ᱨᱮ ᱤᱧ ᱢᱟᱧ ᱞᱟᱦᱟᱣ ᱟᱠᱟᱱ᱾ ᱵᱟᱹᱧ ᱧᱮᱞ ᱵᱟᱲᱟ ᱞᱮᱫ ᱢᱮᱭᱟ ᱠᱚᱞᱮᱡᱽ ᱨᱮᱢᱟ᱾ ᱟᱫᱚ ᱤᱧ ᱫᱚ ᱦᱟᱱᱟᱴᱟᱜ ᱫᱩᱣᱟᱹᱨ ᱛᱤᱧ ᱩᱰᱩᱠ ᱮᱱᱟ, ᱛᱟᱭᱱᱚᱢᱟᱜ ᱛᱮ᱾ ᱚ, ᱟᱫᱚ ᱠᱚᱞᱮᱡᱽ ᱨᱮ ᱨᱩᱢ ᱠᱚᱨᱮ ᱵᱟᱹᱧ ᱧᱮᱞ ᱵᱟᱲᱟ ᱞᱮᱫ ᱢᱮ᱾ ᱮᱴᱟᱜ ᱢᱟᱥᱴᱟᱨ ᱦᱮᱡ ᱠᱟᱱ ᱛᱟᱦᱮᱸ ᱥᱮ᱾ ᱦᱮᱸ᱾ ᱦᱟᱱᱟᱴᱟᱜ ᱨᱩᱢ ᱨᱮ ᱯᱟᱲᱦᱟᱣᱮᱫ ᱠᱚ ᱛᱟᱦᱮᱸ᱾ ᱟᱪᱪᱷᱟ᱾ ᱟᱫᱚ ᱚᱱᱟᱴᱟᱜ ᱨᱮ ᱤᱧ ᱫᱚᱧ ᱯᱟᱲᱦᱟᱜ ᱠᱟᱱ ᱛᱟᱦᱮᱸᱫ᱾ ᱚ, ᱚᱱᱟ ᱛᱮᱜᱮ ᱛᱚ ᱵᱟᱢ ᱧᱮᱞ ᱞᱤᱫᱤᱧᱟ᱾ ᱤᱧ ᱫᱚ ᱯᱟᱞᱮᱧ ᱢᱮᱱᱟ ᱪᱷᱟᱸᱫᱽ ᱠᱚᱨᱮᱢ ᱯᱟᱲᱦᱟᱜ ᱠᱟᱱ ᱛᱟᱦᱮᱱᱟ ᱥᱮ᱾ ᱵᱟᱵᱟ, ᱚᱱᱠᱟ ᱵᱟ ᱫᱚ ᱵᱟᱝ ᱠᱟᱱᱟ᱾ ᱚ᱾ ᱟᱫᱚ ᱟᱢ ᱜᱤᱧ ᱛᱟᱺᱜᱤ ᱠᱟᱜ ᱢᱮ ᱛᱟᱦᱮᱸ ᱱᱚᱰᱮ ᱫᱚ, ᱵᱚᱞᱮ ᱥᱚᱸᱜᱮ ᱥᱚᱸᱜᱮ ᱞᱤᱧ ᱪᱟᱞᱟᱜᱼᱟ᱾ ᱯᱟᱞᱮ ᱥᱮᱱ ᱫᱚᱢ ᱥᱮᱱ ᱞᱮᱱ ᱜᱮᱭᱟ᱾ ᱥᱮᱱ ᱜᱮ? ᱚ, ᱛᱟᱦᱞᱮ ᱤᱧ ᱜᱮ ᱵᱟᱹᱧ ᱫᱷᱮᱭᱟᱱ ᱞᱮᱫ ᱢᱮᱭᱟ᱾ ᱪᱚᱞᱚ ᱛᱟᱦᱞᱮ ᱚᱲᱟᱜ ᱥᱮᱫ᱾ ᱦᱳᱭ, ᱪᱚ, ᱪᱚ᱾